ᱵᱮᱱᱟᱣ ᱯᱮ᱾ ᱚᱠᱟ ᱞᱮᱠᱟ ᱤᱭᱟᱹ ᱥᱟᱥᱚᱱ ᱫᱮᱠᱷᱟᱣ ᱞᱮᱫᱟ? ᱧᱩᱛᱩᱢ ᱫᱮᱠᱷᱟᱣ ᱠᱟᱱᱟ ᱛᱚ? ᱧᱩᱛᱩᱢ ᱴᱷᱤᱠᱮᱢ ᱧᱟᱢ ᱟᱠᱟᱫᱟ᱾ ᱟᱹᱰᱤ ᱤᱭᱟᱹ ᱵᱟ᱾ ᱳᱭ, ᱤᱭᱟᱹ ᱫᱮᱠᱷᱟᱣ ᱢᱮ ᱥᱟᱶᱛᱮ᱾ ᱱᱚᱰᱮ ᱫᱮᱠᱷᱟᱣ ᱢᱮ, ᱫᱮᱠᱷᱟᱣ ᱢᱮ᱾ ᱫᱮᱠᱷᱟᱣ ᱢᱮ᱾ ᱟᱢᱟᱜ ᱟᱹᱭᱤᱱ ᱜᱮᱛᱟᱢ ᱫᱤᱱ ᱜᱮ ᱵᱟᱝ᱾ ᱪᱮᱫ ᱵᱤᱱ ᱵᱩᱡᱷᱟᱹᱣ ᱠᱮᱫᱟ? ᱪᱮᱫ ᱵᱤᱱ ᱵᱩᱡᱷᱟᱹᱣ ᱠᱮᱫᱟ? ᱦᱤᱨᱳ ᱫᱮᱠᱷᱟᱜ ᱠᱟᱱᱟ, ᱦᱤᱨᱳ᱾ ᱥᱟᱱᱛᱟᱲ ᱥᱚᱢᱟᱡᱽ ᱮᱠᱫᱚᱢ ᱫᱚᱠᱷᱚᱞ ᱵᱟᱲᱟᱭᱟ᱾ ᱞᱟᱹᱭ ᱠᱟᱛᱮ ᱵᱤᱱ ᱞᱟᱹᱭ ᱠᱟᱜ ᱵᱤᱱ᱾ ᱟᱞᱚ ᱯᱮ ᱫᱟᱞ, ᱫᱟᱞ ᱢᱚᱴᱟ ᱟᱞᱚ ᱯᱮ ᱫᱟᱞ ᱛᱚ᱾ ᱠᱚᱭᱯᱷᱚᱛ ᱮᱢᱟ ᱦᱟᱭ ᱢᱮ᱾ ᱫᱟᱞ ᱟᱞᱚ ᱯᱮ ᱫᱟᱞᱮᱭᱟ, ᱵᱟ᱾ ᱠᱩᱞᱤᱭᱮ ᱯᱮ᱾ ᱛᱤᱱᱟᱹᱜ ᱚᱞ ᱯᱟᱲᱦᱟᱣ ᱮᱢ ᱪᱮᱫ ᱟᱠᱟᱫ ᱵᱟᱹᱵᱩ? ᱚᱫᱷᱤᱠᱟᱨ ᱢᱮᱱᱟᱜᱼᱟ ᱵᱤᱫᱷᱟᱱ ᱥᱚᱵᱷᱟ ᱨᱮ, ᱞᱟᱹᱭ ᱵᱤᱱ ᱥᱮ᱾ ᱦᱮᱸ, ᱵᱟᱥ᱾ ᱚᱱᱟ ᱯᱟᱲᱦᱟᱣ ᱢᱮ ᱥᱟᱱᱛᱟᱲ ᱨᱮᱱᱟᱜ ᱥᱚᱝᱵᱤᱫᱷᱟᱱ ᱨᱮ᱾ ᱚᱫᱷᱤᱠᱟᱨ ᱢᱮᱱᱟᱜᱼᱟ, ᱵᱤᱡᱽᱞᱤ ᱵᱚᱱ ᱫᱟᱵᱮ᱾ ᱟᱢ ᱵᱤᱡᱽᱞᱤ ᱵᱚᱱ ᱫᱟᱵᱮᱭᱟ᱾ ᱛᱤᱱᱟᱹᱜ ᱯᱟᱲᱦᱟᱣ ᱠᱟᱱᱟ ᱵᱟᱵᱟ, ᱛᱤᱱᱟᱹᱜ ᱥᱤᱠᱷᱱᱟᱹᱛ ᱠᱟᱱᱟ? ᱥᱟᱱᱛᱟᱲ ᱥᱚᱢᱟᱡᱽ ᱨᱮ ᱛᱤᱱᱟᱹᱜ ᱮᱢ ᱵᱟᱲᱟᱭᱟ? ᱡᱟᱦᱟᱸ ᱨᱮᱜᱮᱢ ᱯᱟᱲᱦᱟᱣ ᱠᱟᱱᱟ, ᱪᱩᱨᱠᱩᱴᱟᱹ ᱨᱮᱜᱮ ᱛᱚᱢ ᱯᱟᱲᱦᱟᱣ ᱠᱟᱱᱟ, ᱥᱚᱢᱟᱡᱽ ᱫᱚᱢ ᱯᱟᱲᱦᱟᱣ ᱠᱟᱱᱟ ᱛᱮᱦᱮᱧ ᱫᱚ᱾ ᱡᱟᱦᱟᱸ ᱨᱮᱜᱮᱢ ᱯᱟᱲᱦᱟᱣ ᱠᱟᱱᱟ, ᱪᱩᱨᱠᱩᱴᱟᱹ ᱠᱟᱱᱟ, ᱱᱟᱢ ᱡᱳᱜᱽᱭᱚ ᱪᱩᱨᱠᱩᱴᱟᱹ ᱠᱟᱱᱟ᱾ ᱰᱨᱟᱢᱟ ᱪᱚᱞᱮ ᱪᱷᱩ, ᱟᱢᱟᱜ ᱡᱟᱛᱨᱟ ᱪᱚᱞᱮ ᱪᱷᱩ ᱱᱟ᱾ ᱯᱟᱲᱦᱟᱣ ᱢᱮ, ᱪᱮᱫ ᱮᱢ ᱚᱞ ᱟᱠᱟᱫᱼᱟ ᱛᱩᱨᱟᱹᱛ? ᱱᱚᱰᱮ ᱫᱚ ᱵᱟᱢ ᱪᱟᱹᱞᱩ᱾ ᱪᱟᱯᱚᱲ ᱯᱮ᱾ ନା, ନା, ନା। ଖୁଲବାନି, ଖୁଲବାନି, ଦୌଡ଼ିବ ଇଏ। ଦୌଡ଼ିବ, ଆହୁରି ଜୋର ସେ ବୋଲବା। ᱱᱩᱠᱩ ᱫᱚ ᱰᱟᱹᱝᱨᱤ, ᱱᱩᱠᱩ ᱰᱟᱹᱝᱨᱤ ᱫᱚ, ᱰᱟᱹᱝᱨᱤ ᱫᱚ᱾ ᱡᱩᱫᱤ ᱵᱤᱱ ᱠᱟᱹᱢᱤ ᱠᱟᱜᱼᱟ ᱵᱤᱱ, ᱟᱹᱵᱤᱱ ᱱᱤᱛ ᱜᱮ ᱩᱴᱷᱟᱹᱣ ᱠᱚᱵᱤᱱ, ᱡᱚᱛᱚ ᱦᱚᱲ ᱪᱟᱞᱟᱜ ᱯᱮ ᱫᱩ᱾ ᱨᱟᱲᱟ ᱯᱮ ᱟᱞᱮ᱾ ᱨᱟᱲᱟ, ᱨᱟᱲᱟ ᱠᱚᱯᱮ᱾ ᱛᱮᱦᱮᱧ ᱠᱷᱚᱱ ᱱᱚᱣᱟ ᱥᱤᱢᱟᱹ ᱨᱮ ᱟᱞᱚᱯᱮ ᱵᱚᱞᱚᱱᱟ᱾ ᱟᱞᱮ ᱛᱤᱥ ᱨᱮ ᱦᱚᱲ ᱢᱟᱨ ᱯᱮ ᱡᱚᱢᱟ᱾ ᱚᱱᱟ ᱵᱚᱦᱚᱜ ᱫᱚ ᱠᱷᱟᱹᱱᱰᱨᱟᱹ ᱦᱚᱴᱚ ᱵᱟᱹᱜᱤ ᱦᱚᱴᱚᱣᱟᱜ ᱱᱟ᱾ ᱚᱱᱟ ᱩᱭᱦᱟᱹᱨ ᱠᱟᱜ ᱢᱮ ᱚᱱᱟ ᱫᱚ ᱱᱟ᱾ ᱟᱲᱟᱜ, ᱟᱲᱟᱜ᱾ ᱵᱟᱥ, ᱵᱟᱵᱟ, ᱴᱷᱤᱠ᱾ ᱚᱱᱟ ᱫᱩᱲᱩᱵ ᱧᱚᱜ ᱠᱟᱱᱟ ᱠᱟᱹᱴᱤᱡ᱾ ᱚᱠᱚᱭ ᱞᱮ ᱫᱚᱥ ᱞᱮ ᱠᱷᱟᱹᱞᱤ ᱞᱮ ᱛᱟᱯᱮ ᱞᱟᱹᱭᱟ᱾ ᱰᱟᱝᱨᱤ ᱠᱚ ᱫᱚᱥ ᱠᱟᱫᱮᱭᱟ᱾ ᱟᱞᱮ ᱵᱟᱞᱮ ᱫᱚᱥ ᱠᱟᱫᱮᱭᱟ᱾ ᱵᱟᱞᱮ ᱫᱚᱥ ᱠᱟᱫᱮᱭᱟ᱾ ᱟᱞᱮ ᱛᱤᱥ ᱞᱮ ᱫᱚᱥ ᱞᱮᱫᱮᱭᱟ, ᱚᱱᱟ ᱦᱚᱸ ᱵᱚᱱ ᱛᱩᱞᱟᱹ ᱵᱟᱵᱚᱱ ᱞᱟᱹᱭᱟ᱾ ᱟᱯᱮ ᱢᱤᱫᱴᱟᱝ ᱠᱩᱢᱵᱽᱲᱩ ᱥᱟᱞᱟ ᱱᱚᱰᱮ ᱯᱮ ᱦᱮᱡ ᱠᱟᱱᱟ᱾ ᱧᱤᱨᱟ ᱠᱚ, ᱧᱤᱨᱟ ᱠᱚ ᱡᱚᱛᱚ, ᱡᱚᱛᱚ ᱠᱚ ᱧᱤᱨᱟ᱾ ᱵᱟᱸᱫᱷᱟᱴᱟ ᱠᱷᱩᱞᱚ, ᱵᱟᱸᱫᱷᱟᱴᱟ ᱠᱷᱩᱞᱚ᱾ ᱟᱲᱟᱜ ᱯᱮ᱾ ᱵᱟᱸᱫᱷᱟᱴᱟ ᱠᱷᱩᱞᱚ᱾ ᱡᱚᱛᱚ ᱯᱮ ᱧᱤᱨᱟ ᱠᱚ ᱛᱚ᱾ ᱟᱨᱮ ᱵᱟᱸᱫᱷᱟ ᱠᱷᱩᱞᱤ ᱫᱤᱭᱚ᱾ ᱵᱟᱸᱫᱷᱟᱴᱟ ᱠᱷᱩᱞᱚ᱾ ᱠᱷᱟᱛᱟ, ᱠᱷᱟᱛᱟ᱾ ᱵᱟᱸᱫᱷᱟᱴᱟ ᱠᱷᱩᱞᱚ ᱥᱮ ᱯᱟᱲᱟᱭ ᱫᱤᱭᱚ᱾ ᱯᱟᱲᱟᱭ ᱯᱮ ᱛᱚ᱾ ᱟᱨ ᱪᱮᱫ ᱮᱢ ᱪᱤᱠᱟᱹᱭᱟ, ᱪᱤᱠᱟᱹᱭᱟ? ᱡᱚᱛᱚ ᱤᱫᱤ ᱛᱚᱨᱟ ᱠᱚᱢ, ᱪᱟᱹᱲᱤ ᱪᱟᱹᱢᱲᱤ᱾ ᱟᱵᱚᱨᱮᱱ ᱚᱵᱷᱤᱡᱟᱱ ᱡᱟᱦᱟᱸ ᱢᱮᱱᱟᱜ ᱠᱚᱣᱟ, ᱡᱚᱛᱚ ᱥᱟᱦᱟ ᱠᱚᱛᱟᱢ᱾ ᱵᱟᱹᱞᱤᱧ ᱞᱟᱹᱭ ᱫᱟᱲᱮᱭᱟᱜᱼᱟ, ᱚᱱᱟ ᱫᱚ ᱟᱹᱞᱤᱧ ᱫᱚ ᱵᱟᱹᱞᱤᱧ ᱧᱮᱞ ᱟᱠᱟᱫᱼᱟ ᱩᱱᱟᱹᱜ ᱵᱷᱤᱲ ᱨᱮ᱾ ᱡᱟᱦᱟᱸᱭ ᱠᱚ ᱞᱮᱠᱟ, ᱟᱢᱨᱮᱱ ᱯᱟᱨᱜᱟᱱᱟ ᱡᱚᱛᱚ ᱠᱚ ᱡᱚᱛᱚ ᱤᱫᱤ ᱠᱚ᱾ ᱡᱚᱛᱚ ᱥᱟᱦᱟ ᱠᱚᱛᱟᱢ ᱟᱢᱨᱮᱱ ᱯᱟᱨᱜᱟᱱᱟ᱾ ᱧᱤᱨ ᱩᱛᱟᱹᱨᱚᱜ ᱵᱤᱱ, ᱧᱤᱨ ᱩᱛᱟᱹᱨᱚᱜ ᱵᱤᱱ᱾ ᱚᱲᱟᱜ ᱠᱟᱱᱟ, ᱱᱩᱠᱤᱱ ᱢᱟ ᱵᱤᱪᱟᱹᱨ ᱦᱩᱭ ᱠᱟᱱᱟ ᱱᱚᱰᱮ ᱢᱟ ᱦᱟᱱᱟ᱾ ᱵᱟᱝ, ᱛᱮᱦᱮᱧ ᱫᱚ ᱵᱟᱵᱚᱱ ᱵᱤᱪᱟᱹᱨᱟ᱾ ᱦᱤᱡᱩᱜᱼᱟ ᱠᱤᱱ ᱛᱚ? ᱢᱤᱫ ᱫᱤᱱ ᱵᱚᱱ ᱦᱚᱦᱚ ᱟᱠᱚᱣᱟ᱾ ᱵᱟᱝ, ᱦᱤᱡᱩᱜᱼᱟ ᱠᱚ ᱛᱚ? ᱥᱤᱸᱫᱽᱨᱟᱹ ᱵᱚᱱ ᱦᱚᱦᱚ ᱦᱚᱪᱚ ᱠᱤᱱᱟ᱾ ᱚᱱᱟ ᱩᱭᱦᱟᱹᱨ ᱠᱟᱜ ᱵᱤᱱ᱾ ᱮᱭ ᱱᱟᱞᱚᱡ! ᱱᱚᱰᱮᱢ ᱦᱮᱡ ᱠᱟᱱᱟ᱾ ᱪᱤᱞᱤ ᱰᱟᱹᱝᱨᱤ ᱠᱟᱱᱟ ᱵᱤᱱ ᱟᱹᱵᱤᱱ ᱫᱚ? ᱢᱮᱱ ᱢᱮᱥᱮ ᱟᱹᱵᱤᱱ ᱰᱟᱹᱝᱨᱤ ᱠᱟᱱᱟ ᱵᱤᱱ᱾ ᱯᱟᱞᱟᱭ ᱡᱟᱣ, ᱯᱟᱞᱟᱭ ᱡᱟᱣ, ᱯᱟᱞᱟᱭ ᱡᱟᱣ᱾